शिबू सोरेन सब कुछ नाश कर दिया है। इतना दिन वो राज किया तो क्यों नहीं लागू करता है भाई? आदिवासी के लिए कुछ भी नहीं काम करते, इसीलिए हम लोग और मरांग बुरु भी बेच दिया है। मरांग बुरु भी बेच दिया 2023 में, इसीलिए उसका पुतला दहन करते हैं, अभी भी दहन करेंगे। आपको राज करने के लिए वोट देते हैं करोड़ों का। ᱥᱤᱵᱩ ᱥᱚᱨᱮᱱ ᱟᱨ ᱩᱱᱤ ᱨᱮᱱ ᱦᱚᱯᱚᱱ ᱛᱮ ᱦᱮᱢᱚᱱᱛ ᱥᱚᱨᱮᱱ, ᱵᱟᱱᱟ ᱦᱚᱲ ᱢᱤᱞᱮᱛᱮ ᱜᱚᱴᱟ ᱡᱷᱟᱲᱠᱷᱚᱸᱰ ᱨᱮᱱᱟᱜ ᱦᱟᱥᱟ ᱥᱮ ᱜᱤᱛᱤᱞ ᱥᱮ ᱠᱚᱭᱞᱟ, ᱮᱢᱚᱱ ᱠᱤ ᱟᱵᱚᱨᱮᱱ ᱡᱟᱦᱟᱸ ᱢᱟᱨᱟᱝ ᱵᱩᱨᱩ ᱠᱟᱱᱟᱭ, ᱢᱟᱨᱟᱝ ᱵᱩᱨᱩ ᱦᱚᱸᱠᱤᱱ ᱟᱹᱠᱷᱨᱤᱧ ᱟᱠᱟᱫᱼᱟ ᱱᱟᱦᱟᱜ 2023 ᱥᱟᱞ ᱨᱮ᱾ ᱟᱨ ᱜᱟᱛᱮ ᱠᱚ, ᱱᱚᱣᱟ ᱦᱚᱸᱧ ᱞᱟᱹᱭ ᱯᱮ ᱠᱟᱱᱟ, ᱡᱟᱦᱟᱸ ᱥᱚᱝᱵᱤᱫᱷᱟᱱ ᱟᱵᱚ ᱵᱚᱱ ᱜᱟᱞᱢᱟᱨᱟᱜᱼᱟ, ᱚᱱᱟ ᱥᱚᱝᱵᱤᱫᱷᱟᱱ ᱨᱮ ᱥᱟᱱᱟᱢ ᱠᱤᱪᱷᱩ ᱟᱵᱚᱣᱟᱜ ᱨᱟᱠᱟᱵ ᱠᱚᱨᱟ ᱢᱮᱱᱟᱜᱼᱟ, ᱢᱮᱱᱠᱷᱟᱱ ᱨᱟᱠᱟᱵ ᱠᱟᱛᱮ ᱨᱮᱦᱚᱸ ᱵᱟᱝᱠᱤᱱ ᱞᱟᱹᱜᱩᱭᱮᱫ ᱠᱟᱱᱟ᱾ ᱦᱮᱸ ᱜᱟᱛᱮ ᱠᱚ, ᱱᱚᱣᱟ ᱜᱤᱧ ᱵᱟᱲᱟᱭ ᱦᱚᱪᱚ ᱯᱮᱭᱟ᱾ ᱟᱨ ᱛᱤᱱᱟᱹᱜ ᱜᱟᱱ ᱥᱟᱹᱨᱤᱭᱟ ᱱᱚᱣᱟ ᱠᱟᱛᱷᱟ ᱟᱨ ᱛᱤᱱᱟᱹᱜ ᱜᱟᱱ ᱱᱟᱥᱤᱭᱟ, ᱥᱟᱹᱨᱤᱧ ᱜᱟᱞᱢᱟᱨᱟᱜ ᱠᱟᱱᱟ ᱥᱮ ᱱᱟᱥᱤᱧ ᱜᱟᱞᱢᱟᱨᱟᱜ ᱠᱟᱱᱟ, ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚ ᱯᱮᱭᱟ᱾ ᱟᱨ ᱥᱟᱱᱟᱢ ᱠᱤᱪᱷᱩ ᱯᱮ ᱵᱟᱲᱟᱭᱟ ᱡᱮ ᱵᱚᱞᱮ ᱦᱮᱢᱚᱱᱛ ᱥᱚᱨᱠᱟᱨ, ᱡᱟᱦᱟᱸᱭ ᱫᱚ ᱥᱤᱵᱩ ᱥᱚᱨᱮᱱ ᱨᱮᱱ ᱦᱚᱯᱚᱱ ᱛᱮ, ᱛᱤᱱᱟᱹᱜ ᱜᱟᱱ ᱟᱵᱚ ᱠᱷᱟᱹᱛᱤᱨ ᱛᱮ ᱠᱟᱹᱢᱤ ᱟᱠᱟᱫᱼᱟ ᱥᱮ ᱵᱟᱭ ᱠᱟᱹᱢᱤ ᱟᱠᱟᱫᱼᱟ, ᱥᱟᱱᱟᱢ ᱠᱤᱪᱷᱩ ᱵᱚᱱ ᱵᱟᱲᱟᱭ ᱧᱟᱢ ᱫᱟᱲᱮᱭᱟᱜᱼᱟ᱾ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱯᱮ ᱡᱚᱲᱟᱜ ᱛᱟᱵᱚᱱᱟ, ᱴᱷᱤᱠ ᱜᱮᱭᱟ? ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱡᱮᱭᱥᱮ ᱠᱤᱧ ᱞᱟᱹᱭᱟᱫ ᱯᱮᱭᱟ ᱥᱮ ᱵᱟᱝ, ᱛᱷᱟᱢᱵᱱᱮᱞ ᱟᱨ ᱴᱟᱭᱴᱮᱞ ᱠᱚᱨᱮ ᱦᱚᱸ ᱯᱮ ᱧᱮᱞ ᱠᱮᱫᱟ ᱡᱮ ᱵᱚᱞᱮ ᱥᱤᱵᱩ ᱥᱚᱨᱮᱱ ᱟᱨ ᱦᱮᱢᱚᱱᱛ ᱥᱚᱨᱮᱱᱟᱜ ᱠᱟᱛᱷᱟ, ᱦᱮᱸ ᱥᱮ ᱵᱟᱝ? ᱧᱩᱛᱩᱢ ᱠᱚᱦᱚᱸ ᱯᱮ ᱧᱮᱞ ᱠᱮᱫᱟ ᱯᱟᱲᱦᱟᱣ ᱠᱟᱛᱮ᱾ ᱛᱚ ᱭᱟᱨ ᱜᱟᱛᱮ ᱠᱚ, ᱠᱟᱛᱷᱟ ᱫᱚ ᱱᱚᱝᱠᱟᱭᱮᱱᱟ ᱡᱮ ᱵᱚᱞᱮ ᱡᱟᱦᱟᱸᱭ ᱥᱤᱵᱩ ᱥᱚᱨᱮᱱ ᱟᱵᱚ ᱩᱱᱟᱹᱜ ᱵᱚᱱ ᱯᱟᱹᱛᱭᱟᱹᱣᱟᱭ ᱠᱟᱱ ᱛᱟᱦᱮᱱᱟ, ᱤᱱᱟᱹᱜ ᱵᱚᱱ ᱵᱤᱥᱥᱟᱹᱥᱟᱭ ᱠᱟᱱ ᱛᱟᱦᱮᱱᱟ ᱥᱮ ᱵᱟᱝ, ᱥᱟᱶᱛᱮ ᱩᱱᱤ ᱨᱮᱱ ᱦᱚᱯᱚᱱ ᱛᱮ ᱡᱟᱦᱟᱸᱭ ᱠᱟᱱᱟᱭ ᱦᱮᱢᱚᱱᱛ ᱥᱚᱨᱮᱱ, ᱦᱮᱸ ᱥᱮ ᱵᱟᱝ? ᱥᱤᱵᱩ ᱥᱚᱨᱮᱱᱟᱜ ᱵᱤᱥᱥᱟᱹᱥ ᱧᱮᱞ ᱠᱟᱛᱮ ᱟᱵᱚ ᱜᱚᱫᱤ ᱨᱮᱵᱚᱱ ᱫᱩᱲᱩᱵ ᱠᱮᱫᱮᱭᱟ ᱦᱮᱢᱚᱱᱛ ᱥᱚᱨᱮᱱ, ᱦᱮᱸ ᱥᱮ ᱵᱟᱝ? ᱟᱵᱚ 5ᱴᱤ ᱵᱚᱪᱷᱚᱨ ᱵᱚᱱ ᱮᱢᱟᱣᱟᱫᱮᱭᱟ, 5 ᱥᱟᱞ ᱵᱚᱱ ᱮᱢᱟᱣᱟᱫᱮᱭᱟ, ᱢᱮᱱᱠᱷᱟᱱ ᱜᱟᱛᱮ ᱠᱚ, ᱟᱵᱚᱣᱟᱜ ᱡᱟᱦᱟᱸ ᱥᱛᱷᱟᱱᱤᱭᱚ ᱱᱤᱛᱤ ᱢᱮᱱᱟᱜᱼᱟ, ᱟᱵᱚᱣᱟᱜ ᱥᱟᱱᱛᱟᱞᱤ ᱵᱷᱟᱥᱟ ᱡᱟᱦᱟᱸ ᱠᱟᱱᱟ ᱥᱮ ᱵᱟᱝ, ᱟᱵᱚ ᱥᱟᱱᱛᱟᱞ ᱯᱟᱨᱜᱟᱱᱟ ᱨᱮᱱᱟᱜ SPT act ᱥᱮ CNT ᱡᱟᱦᱟᱸ ᱠᱟᱹᱱᱩᱱ ᱢᱮᱱᱟᱜᱼᱟ, ᱚᱱᱟ ᱦᱚᱸ ᱵᱟᱭ ᱨᱚᱠᱠᱷᱟ ᱫᱟᱲᱮᱭᱟᱫᱟ᱾ ᱱᱚᱣᱟ ᱟᱯᱮ ᱢᱚᱡᱽ ᱛᱮᱜᱮ ᱯᱮ ᱵᱟᱲᱟᱭᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱤᱱᱟᱹᱜ ᱵᱤᱥᱥᱟᱹᱥ ᱠᱟᱛᱮ ᱟᱵᱚ ᱵᱷᱳᱴ ᱵᱚᱱ ᱮᱢᱟ ᱤᱫᱤᱭᱟ, ᱤᱱᱟᱹ 5ᱴᱤ ᱵᱚᱪᱷᱚᱨ ᱵᱚᱱ ᱨᱟᱡᱽ ᱦᱚᱪᱚ ᱠᱮᱫᱮᱭᱟ, ᱢᱮᱱᱠᱷᱟᱱ ᱟᱵᱚᱣᱟᱜ ᱥᱛᱷᱟᱱᱤᱭᱚ ᱱᱤᱛᱤ ᱵᱟᱝ ᱞᱟᱹᱜᱩ ᱞᱮᱫᱟ, ᱦᱮᱸ ᱥᱮ ᱵᱟᱝ? ᱛᱚ ᱭᱟᱨ ᱜᱟᱛᱮ ᱠᱚ, ᱚᱱᱟᱜᱤᱧ ᱢᱮᱱᱟ, ᱡᱩᱫᱤ ᱱᱚᱣᱟ ᱠᱚ ᱠᱟᱛᱷᱟ ᱥᱟᱹᱨᱤᱧ ᱟᱹᱣᱲᱤ ᱡᱩᱫᱤᱧ ᱞᱟᱹᱭᱮᱫ ᱠᱟᱱ ᱠᱷᱟᱡ, ᱡᱩᱫᱤ ᱡᱷᱩᱴᱤᱧ ᱢᱮᱱᱮᱫ ᱠᱟᱱ ᱠᱷᱟᱡ ᱱᱚᱣᱟ ᱠᱚ ᱠᱟᱛᱷᱟ, ᱤᱧ ᱯᱷᱟᱹᱥᱤ ᱨᱮ ᱪᱟᱲᱦᱟᱜ ᱞᱟᱹᱜᱤᱫ ᱛᱮᱦᱚᱸ ᱨᱮᱵᱮᱱ ᱢᱤᱱᱟᱹᱧᱟ᱾ ᱱᱟᱦᱟᱜ ᱱᱤᱭᱟᱹ ᱠᱟᱛᱷᱟ ᱫᱚ ᱤᱧ ᱫᱚ ᱵᱟᱝ ᱤᱧ ᱢᱮᱱᱮᱫ ᱠᱟᱱᱟ ᱜᱟᱛᱮ ᱠᱚ, ᱡᱟᱦᱟᱸᱭ ᱥᱟᱭᱤᱰ ᱨᱮᱯᱮ ᱧᱮᱞ ᱧᱟᱢᱮᱫ ᱠᱚᱣᱟ, ᱱᱩᱠᱩ ᱠᱚ ᱢᱮᱱᱮᱫ ᱠᱟᱱᱟ᱾ ᱟᱸᱡᱚᱢ ᱯᱮ ᱫᱮᱞᱟ, ᱱᱩᱠᱩ ᱡᱟᱦᱟᱸ ᱠᱚ ᱢᱮᱱᱫᱟ, ᱥᱚᱨᱮᱴ ᱵᱤᱫᱷᱟᱱ ᱥᱚᱵᱷᱟ ᱨᱮᱱ ᱡᱟᱦᱟᱸ ᱦᱚᱲ ᱠᱟᱱᱟ ᱠᱚ, ᱩᱱᱠᱩ ᱥᱟᱱᱛᱟᱞ ᱦᱚᱯᱚᱱ ᱠᱟᱱᱟ ᱠᱚ, ᱟᱵᱚᱨᱮᱱ ᱵᱚᱭᱦᱟ ᱠᱟᱱᱟ ᱠᱚ, ᱱᱟᱦᱟᱜ ᱩᱱᱠᱩᱣᱟᱜ ᱠᱟᱛᱷᱟ ᱛᱷᱚᱲᱟ ᱵᱚᱱ ᱟᱸᱡᱚᱢ ᱢᱟᱲᱟᱝᱟ᱾ ᱛᱟᱨᱯᱚᱨ ᱱᱟᱜ ᱵᱚᱱ ᱠᱟᱛᱷᱟ᱾ मिले हैं जो भारत का संविधान हाथ में लेकर घर से निकले हैं रात को 1 बजे। हाँ। क्या नाम बताया आप? श्यामलाल बास्की मेरा नाम है। श्यामलाल बास्की जी, ये संविधान क्यों लेकर आप निकले? ये लेकर आए हैं इस लेकर के, हमारा झारखंड में जब से झारखंड बनाया है बिहार से, बिहार हम लोग भाई थे, क्यों अलग हुआ था, अलग होने का मकसद हमको क्या है, उसी लेकर के नेता लोग से हम सवाल पूछते हैं, हिसाब लेने चाहते हैं, जे कि इतना साल हो गया, यहाँ का स्थानीय नीति नहीं लागू किया है, यहाँ का राजभाषा नहीं लागू किया है, बाहरी देश से नौकरी करने के आता है यहाँ नौकरी करने के लिए, और हमारा आदमी कोई यहाँ का नौकरी नहीं मिलता है। ये चीज के लिए हम ये भारत का संविधान लेके चलते हैं। इसमें जान देना पड़े चाहे खून देना पड़े, उसके लिए हम संविधान के साथ हैं और संविधान के साथ हम मांग रखेंगे। अगर जो हमारा मांग पूरा करेगा, उसको मुख्यमंत्री बनाएंगे, प्रधानमंत्री बनाएंगे। कौन पूरा करेगा? अभी तो चुनाव है, वो तो आपको तय करना है। वो विचार करेगा। हमारे पास कोई भी आया है साथ में, ये पूरा करेगा तो हमारा आदमी है ये। क्या है आपका डिमांड, क्या है? वही तो बोल। हमारा डिमांड स्थानीय नीति बनाने का। यहाँ का संथाली राजभाषा लागू कीजिएगा, हाँ। सरना धर्म कलम कोड लागू कीजिएगा, हाँ। ठीक है? ये यहाँ का संविधान में लिखा हुआ है, जैसे बंगाल में बंगाली, देखो यहाँ लिखा हुआ है, देखो। आप पूरा पढ़ के भी रखे हैं। पढ़िए, देखिए ना सर, आप लोग पढ़िए। श्यामल बास्की बोले। श्यामलाल बास्की। पढ़िए। तो देखिए, ये रात के 1 बजे ये श्यामलाल बास्की जी संविधान की पढ़िए, क्या लिखा हुआ है, पढ़िए, आप पढ़िए। अच्छा, इसमें संथाली लिखा है 18 नंबर में। तो 18 नंबर में तो संथाली होना चाहिए कि नहीं? होना चाहिए तो, हाँ। तो संथाली लागू कीजिएगा। हाँ। कि होना चाहिए कि नहीं होना चाहिए? होना चाहिए। सबके लिए नहीं बोलते हम संथाल के लिए, यहाँ मुस्लिम हो, संथाल हो, ब्राह्मण हो, सबके लिए यहाँ अधिकार है। सबके लिए है। हमारे लिए नहीं। हम सबके लिए मांग करते हैं भाई। हाँ। क्या सर, सही बात है या गलत है? सही बात है। तो ये तो आपके बीच प्रत्याशी आए, इन्हीं से थोड़ा बात कर लीजिए। आइए, हाँ, तो सर, जोहार। हाँ, यही बगल में आइए। सर, ये सच बोले तो देखिए, ये संविधान, हाँ। एकदम सही मांग है। चलो सुंदर जी, हाँ, आइए, थोड़ा राजभाषा विभाग से किताब लाइए। हाँ। रुको, रुको, आप सब किताब रखे हैं। हाँ जी, जो हम बोलेंगे ना, श्यामलाल बाबू, जितना दोषी किया शिबू सोरेन, उसका भी हिसाब हम देने वाले हैं या बताने वाले हैं। ठीक है। क्या किए हैं शिबू सोरेन? शिबू सोरेन सब कुछ नाश कर दिया है। इतना दिन वो राज किया तो क्यों नहीं लागू करता है भाई? क्यों नहीं लागू करता है? आपको राज करने के लिए वोट देते हैं करोड़ों का, 1-2 रुपया का नहीं देते हैं। सोरेन जी तो बोलते हैं सबसे अधिक भाजपा यहाँ शासन की है। भाजपा, देखो, भाजपा जब रघुवर दास ने यहाँ किया था राज, तो हमने लिखवाया है। देखो, जितना सरकारी ये है, भवन है, हमने बोला था, सर, लिखिएगा और संथाली भाषा से, और रेलवे विभाग में बोलवाएगा संथाली से। देखो, बोलवाता है कि नहीं? देखो। रघुवर दास जी ने लिखवाया था श्याम के सजेशन से। और हेमंत जी ने और शिबू सोरेन जी, हेमंत जी, शिबू सोरेन जी ने कुछ किया ही नहीं, बर्बाद कर दिया हम लोग को, इलाका को बर्बाद कर दिया। देखो, हमने बोला, सर, आप लिखवाइएगा, तो लिखवाया है, पूरा सरकारी भवन में लिखवाया है। देखो, जितना रेलवे स्टेशन में झारखंड में, वो बोलवाया है, संथाली से बोलता है। रेलवे स्टेशन में या संथाली में बोलता है? बोलता है, मधुपुर जाइए, विद्यासागर जाइए, बोलता है। उसी लेकर एक और किताब लेकर आए हैं, ये कौन सी पुस्तक है भाई? ये है गुलामी से आज़ादी की ओर, हार से जीत की ओर। ये सालखन मुर्मू जी लिखे हैं। ठीक है। हाँ। ये क्या सांसद था। आपका नाम बताइए, क्या है? मेरा नाम सुंदर हंसदा हुआ। अच्छा। मैं इसका मतलब प्रखंड अध्यक्ष हूँ। किसका? आदिवासी सेंगेल अभियान का। अच्छा, सेंगेल अभियान से जुड़े हैं। जी, जी। तो ये मतलब राजभाषा विभाग से, गृह मंत्रालय से चिट्ठी दे चुका था हेमंत सोरेन को। 2020 में दे चुका था, मतलब राजभाषा लागू करने का। हाँ। तो वो चिट्ठी मिल चुका है, फिर भी चुपचाप है। आदिवासी के लिए कुछ भी नहीं काम करते, इसीलिए हम लोग और मरांग बुरु भी बेच दिया है। मरांग बुरु भी बेच दिया 2023 में, इसीलिए उसका पुतला दहन करते हैं, अभी भी दहन करेंगे। एसपीटी कानून है, वो भी तोड़ दिया है। कौन तोड़ा? हेमंत सोरेन ने प्रस्ताव कर दिया था। कब तोड़े? तोड़ा है, उसका डेट अभी लिखित है घर में, हाँ। वो मुखित में अभी याद नहीं है, लेकिन वो तो पिछली सरकार में बोलते हैं कि तोड़ने की कोशिश की गई थी। नहीं, ये जो ना सलखान मुर्मू के साथ वो केस करके वापस कराया है यहाँ का कानून, ठीक है? उसका रिमांड भी है, रिमांड भी है हम लोग के पास, रिमांड भी है। उसी लेकर के वो भी दोषीदार है और ऐसा दोषी मत करो। ये हमारा संविधान का तहत जो अधिकार है वो चीज को दीजिए। आपको वोट देते हैं, कोई भी जिताते हैं, किस लिए? अधिकार दिलाने के लिए। सर, अपना देखेगा हम किसको देंगे हल चलाने को, किसको कोदाल चलाने को, आपका राय लेना होगा। तो उसी लेकर के ये तो मजदूर है ना, हाँ। तो राय लीजिए। हाँ। ऐसा विचार कीजिएगा हमारा विचार से, या ना हम गलत बोलते हैं तो बोलो, हम फांसी पर चढ़ने को भी तैयार है। क्या गलत हम बोल रहे हैं? नहीं, ठीक बोल रहे। तब ठीक है। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱠᱟᱛᱷᱟ ᱠᱟᱱ ᱛᱟᱠᱚᱣᱟ, ᱚᱱᱮ ᱵᱤᱫᱷᱟᱱ ᱥᱚᱵᱷᱟ ᱨᱮᱱ ᱡᱟᱦᱟᱸ ᱵᱚᱭᱦᱟ ᱢᱮᱱᱟᱜ ᱠᱚᱣᱟ ᱟᱨ ᱫᱟᱫᱟ ᱛᱟᱠᱚ ᱠᱚ ᱢᱮᱱᱟᱜ ᱠᱚᱣᱟ ᱟᱨ ᱢᱟᱨᱟᱝ ᱢᱟᱨᱟᱝ ᱜᱟᱹᱠᱷᱩᱲᱤᱭᱟᱹ ᱠᱚ ᱢᱮᱱᱟᱜ ᱠᱚᱣᱟ, ᱵᱚᱭᱦᱟ ᱠᱚ ᱢᱮᱱᱟᱜ ᱠᱚᱣᱟ, ᱟᱯᱮ ᱯᱮ ᱧᱮᱞ ᱠᱮᱫ ᱠᱚᱣᱟ ᱚᱠᱟ ᱞᱮᱠᱟᱱ ᱠᱟᱛᱷᱟ ᱠᱚ ᱞᱟᱹᱭᱫᱟ, ᱡᱮ ᱵᱚᱞᱮ ᱩᱱᱠᱩᱣᱟᱜ ᱠᱟᱛᱷᱟ ᱫᱚ ᱱᱚᱣᱟ ᱠᱟᱱᱟ ᱡᱮ ᱥᱯᱚᱥᱴᱚ ᱵᱷᱟᱵᱮ ᱥᱚᱝᱵᱤᱫᱷᱟᱱ ᱨᱮ ᱚᱞ ᱢᱮᱱᱟᱜᱼᱟ ᱱᱚᱣᱟ ᱜᱮ ᱡᱮ ᱥᱟᱱᱛᱟᱞᱤ ᱵᱷᱟᱥᱟ ᱟᱵᱚᱣᱟᱜ ᱨᱟᱠᱟᱵ ᱠᱚᱨᱟ ᱜᱮ ᱢᱮᱱᱟᱜᱼᱟ, ᱢᱮᱱᱠᱷᱟᱱ ᱦᱮᱢᱚᱱᱛ ᱥᱚᱨᱮᱱ ᱵᱟᱭ ᱞᱟᱹᱜᱩᱭᱮᱫᱟ᱾ ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟ ᱠᱟᱱᱟ ᱱᱚᱣᱟ ᱫᱚ᱾ ᱥᱯᱚᱥᱴᱚ ᱵᱷᱟᱵᱮ ᱱᱚᱣᱟ ᱥᱚᱝᱵᱤᱫᱷᱟᱱ ᱡᱟᱦᱟᱸ ᱵᱳᱭ ᱠᱟᱱᱟ, ᱵᱳᱭ ᱨᱮ ᱥᱯᱚᱥᱴᱚ ᱵᱷᱟᱵᱮ ᱩᱱᱤ ᱡᱟᱦᱟᱸᱭ ᱫᱟᱫᱟ ᱦᱚᱲ ᱠᱟᱱᱟᱭ, ᱩᱱᱤ ᱩᱫᱩᱜ ᱟᱫ ᱵᱚᱱᱟ ᱥᱮ ᱵᱚᱱ ᱧᱮᱞ ᱠᱮᱫᱟ ᱟᱨ ᱵᱚᱱ ᱵᱟᱲᱟᱭ ᱠᱮᱫᱟ, ᱦᱮᱸ ᱥᱮ ᱵᱟᱝ? ᱡᱟᱦᱟᱸ ᱫᱚ ᱨᱟᱦᱩᱞ ᱜᱟᱱᱫᱷᱤ ᱧᱮᱞ ᱠᱟᱫᱮᱭᱟ ᱵᱚᱱ ᱡᱮ ᱵᱳᱭ, ᱚᱱᱟ ᱡᱟᱦᱟᱸ ᱵᱳᱭ ᱠᱤᱛᱟᱹᱵ ᱢᱮᱱᱟᱜᱼᱟ, ᱠᱤᱛᱟᱹᱵ ᱦᱮᱨᱢᱮᱫ ᱠᱟᱛᱮ ᱡᱟᱦᱟᱸ ᱢᱟᱱ ᱛᱟᱦᱟᱸ ᱵᱷᱟᱥᱚᱱᱮ ᱪᱟᱞᱟ, ᱟᱭᱢᱟ ᱡᱟᱭᱜᱟ ᱵᱚᱱ ᱧᱮᱞ ᱠᱟᱫᱮᱭᱟ, ᱟᱭᱢᱟ ᱡᱟᱭᱜᱟ ᱨᱮᱵᱚᱱ ᱧᱮᱞ ᱠᱟᱫᱮᱭᱟ᱾ ᱢᱮᱱᱠᱷᱟᱱ ᱦᱮᱨᱢᱮᱫ ᱠᱟᱛᱮ ᱫᱚ ᱠᱟᱹᱢᱤ ᱫᱚ ᱵᱟᱝ ᱞᱟᱜᱟᱜᱼᱟ᱾ ᱱᱟᱦᱟᱜ ᱚᱱᱟ ᱡᱟᱦᱟᱸ ᱠᱤᱛᱟᱹᱵ ᱨᱮ ᱚᱞ ᱢᱮᱱᱟᱜᱼᱟ, ᱚᱱᱟ ᱚᱞ ᱚᱱᱩᱡᱟᱭᱤ ᱜᱮ ᱱᱟᱦᱟᱜ ᱠᱟᱛᱷᱟ ᱜᱟᱞᱢᱟᱨᱟᱣ ᱪᱟᱞᱟᱜᱼᱟ ᱥᱮ ᱵᱟᱝ, ᱚᱱᱟ ᱨᱮᱱᱟᱜ ᱡᱮᱴᱟ ᱨᱤᱛᱤ ᱨᱤᱣᱟᱡᱽ ᱡᱟᱦᱟᱸ ᱠᱟᱱᱟ, ᱚᱱᱟ ᱠᱤᱛᱟᱹᱵ ᱨᱮᱱᱟᱜ ᱥᱮ ᱵᱟᱝ ᱥᱤᱥᱴᱮᱢ ᱡᱟᱦᱟᱸ ᱠᱟᱱᱟ, ᱚᱱᱟ ᱥᱤᱥᱴᱮᱢ ᱦᱤᱥᱟᱹᱵ ᱞᱮᱠᱟ ᱛᱮᱜᱮ ᱪᱟᱞᱟᱣ ᱦᱩᱭᱩᱜᱼᱟ, ᱥᱤᱥᱴᱮᱢ ᱚᱱᱩᱡᱟᱭᱤ ᱛᱮᱜᱮ ᱪᱟᱞᱟᱣ ᱦᱩᱭᱩᱜᱼᱟ᱾ ᱡᱮᱢᱚᱱ ᱠᱤ ᱥᱟᱱᱛᱟᱞᱤ ᱵᱷᱟᱥᱟ ᱨᱮᱱᱟᱜ ᱟᱵᱚᱣᱟᱜ ᱥᱤᱠᱨᱤᱛᱤ ᱮᱢ ᱦᱩᱭ ᱠᱟᱱᱟ, ᱥᱚᱨᱠᱟᱨ ᱮ ᱮᱢ ᱠᱟᱱᱟ ᱥᱚᱝᱵᱤᱫᱷᱟᱱ ᱨᱮ, ᱚᱱᱟᱛᱮ ᱚᱱᱟ ᱞᱟᱹᱜᱤᱫ ᱛᱮᱜᱮ ᱨᱟᱠᱟᱵ ᱠᱟᱱᱟ, ᱢᱮᱱᱠᱷᱟᱱ ᱵᱟᱭ ᱞᱟᱹᱜᱩᱭᱮᱫᱟ᱾ ᱪᱮᱫᱟᱜ ᱵᱟᱭ ᱞᱟᱹᱜᱩᱭᱟ? ᱟᱯᱮ ᱯᱮ ᱵᱩᱡᱷᱟᱹᱣ ᱠᱟᱱ ᱜᱮᱭᱟ᱾ ᱥᱤᱵᱩ ᱥᱚᱨᱮᱱ ᱵᱤᱥᱥᱟᱹᱥ ᱠᱟᱛᱮ ᱱᱤᱱᱟᱹᱜ ᱜᱟᱱ ᱯᱟᱹᱛᱭᱟᱹᱣ ᱠᱟᱛᱮ ᱱᱟᱦᱟᱜ ᱵᱷᱳᱴ ᱵᱚᱱ ᱮᱢᱟᱣᱟᱫᱮᱭᱟ, ᱦᱚᱯᱚᱱ ᱛᱮ ᱜᱚᱫᱤ ᱨᱮᱵᱚᱱ ᱫᱩᱲᱩᱵ ᱠᱮᱫᱮᱭᱟ᱾ 5ᱴᱤ ᱵᱚᱪᱷᱚᱨ ᱫᱤᱱ, ᱟᱵᱚ 5 ᱵᱚᱪᱷᱚᱨ ᱫᱤᱱ ᱟᱵᱚᱣᱟᱜ ᱢᱟᱭᱟᱢᱮ ᱪᱩᱥᱟᱹᱣ ᱠᱮᱫᱟ᱾ ᱢᱟᱭᱟᱢ ᱪᱩᱥᱟᱹᱣ ᱜᱮ ᱱᱚᱣᱟ ᱫᱚᱵᱚᱱ ᱢᱮᱱ ᱫᱟᱲᱮᱭᱟᱜᱼᱟ᱾ ᱟᱨ ᱛᱤᱱᱟᱹᱜ ᱛᱤᱱᱟᱹᱜ ᱥᱚᱨᱠᱟᱨᱤ ᱠᱳᱴᱟ ᱛᱩᱫᱩᱜ ᱠᱟᱱᱟ, ᱱᱚᱠᱨᱤ ᱨᱮᱱᱟᱜ ᱥᱟᱱᱟᱢ ᱵᱟᱨᱦᱮ ᱠᱚᱨᱮᱱ ᱦᱚᱲ ᱠᱚ ᱧᱟᱢᱮᱫ ᱠᱟᱱᱟ, ᱢᱮᱱᱠᱷᱟᱱ ᱟᱵᱚ ᱥᱟᱱᱛᱟᱞ ᱥᱚᱢᱟᱡᱽ ᱨᱮᱱ ᱦᱚᱲ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱟᱦᱟᱜ ᱥᱩᱨᱮᱴ ᱢᱚᱛᱚ ᱨᱮᱱᱟᱜ ᱵᱟᱝ ᱤᱧ ᱢᱮᱱᱫᱟ, ᱥᱩᱨᱮᱴ ᱢᱚᱛᱚ ᱨᱮᱱᱟᱜ ᱫᱚ ᱵᱟᱝ ᱤᱧ ᱢᱮᱱᱫᱟ, ᱟᱭᱢᱟ ᱟᱭᱢᱟ ᱡᱟᱭᱜᱟ ᱱᱚᱝᱠᱟ ᱟᱵᱚ ᱡᱷᱟᱲᱠᱷᱚᱸᱰ ᱯᱚᱱᱚᱛ ᱨᱮ ᱢᱮᱱᱟᱜᱼᱟ, ᱯᱟᱲᱦᱟᱜ ᱠᱚᱲᱟ ᱜᱤᱫᱽᱨᱟᱹ ᱠᱚ ᱢᱮᱱᱟᱜ ᱠᱚ ᱛᱟᱵᱚᱱᱟ, ᱟᱭᱥᱮ ᱠᱚ ᱫᱩᱲᱩᱵ ᱠᱟᱱᱟ, MA ᱯᱟᱥ, BA ᱯᱟᱥ ᱠᱟᱛᱮ, ᱥᱮ ᱵᱟᱝ? ᱱᱚᱣᱟ ᱠᱚ ᱱᱟᱦᱟᱜ ᱠᱳᱱᱳ ᱢᱟᱱᱮ ᱰᱟᱦᱟᱨ ᱜᱮ ᱵᱟᱭ ᱠᱷᱩᱞᱟᱹᱣ ᱮᱫᱟ, ᱪᱤᱠᱟᱛᱮ ᱟᱢ ᱱᱚᱠᱨᱤᱢ ᱧᱟᱢᱟ, ᱥᱮ ᱵᱟᱝ? ᱟᱨ ᱡᱩᱫᱤ ᱦᱚᱸᱭ ᱠᱷᱩᱞᱟᱹᱣ ᱠᱟᱱ ᱠᱷᱟᱡ, ᱚᱱᱟ ᱠᱚ ᱰᱟᱦᱟᱨ ᱠᱳᱴᱟ ᱡᱩᱫᱤ ᱦᱤᱡᱩᱜ ᱠᱟᱱ ᱠᱷᱟᱡ ᱟᱨ ᱡᱩᱫᱤ ᱮᱢᱚᱜ ᱠᱟᱱ ᱠᱷᱟᱡ, ᱱᱟᱦᱟᱜ ᱮᱴᱟᱜ ᱡᱟᱹᱛ, ᱮᱴᱟᱜ ᱪᱷᱟᱹᱛᱤᱠ ᱡᱟᱹᱛ ᱱᱟᱦᱟᱜ ᱚᱱᱟ ᱠᱳᱴᱟ ᱠᱚ ᱫᱚᱠᱷᱚᱞᱮᱫ ᱠᱟᱱᱟ, ᱴᱷᱤᱠ ᱜᱮᱭᱟ? ᱟᱨ ᱟᱵᱚ ᱥᱟᱱᱛᱟᱲᱟᱜ ᱡᱩᱫᱤ ᱡᱟᱦᱟᱸ ᱞᱮᱠᱟ ᱛᱮᱵᱚᱱ ᱥᱩᱴᱩᱡ ᱧᱟᱢᱮᱫ ᱠᱟᱱ ᱠᱷᱟᱡ, ᱟᱭᱢᱟ ᱨᱚᱠᱚᱢ ᱱᱤᱛᱤ, ᱟᱭᱢᱟ ᱨᱚᱠᱚᱢ ᱠᱟᱛᱷᱟ ᱠᱚ ᱞᱟᱹᱭᱫᱟ, ᱟᱭᱢᱟ ᱨᱚᱠᱚᱢ ᱯᱷᱚᱨᱚᱢ ᱯᱮᱨᱮᱡ ᱦᱩᱭᱩᱜ ᱠᱟᱱᱟ, ᱟᱭᱢᱟ ᱨᱚᱠᱚᱢ ᱰᱚᱠᱩᱢᱮᱱᱴᱥ ᱚᱸᱰᱮ ᱩᱫᱩᱜ ᱦᱩᱭᱩᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ ᱟᱵᱚ ᱦᱚᱲ ᱫᱚ ᱛᱤᱱᱟᱹᱜ ᱵᱷᱮᱡᱟᱞ ᱛᱮ ᱤᱫᱤᱭᱮᱫ ᱵᱚᱱᱟ᱾ ᱟᱨ ᱫᱤᱠᱩ ᱫᱚ ᱟᱹᱰᱤ ᱥᱚᱨᱴᱠᱟᱴ ᱛᱮᱜᱮ ᱠᱚ ᱧᱟᱢ ᱮᱫᱟ᱾ ᱚᱠᱚᱭ ᱥᱛᱷᱟᱱᱤᱭᱚ ᱵᱟᱝ ᱠᱟᱱᱟ ᱠᱚ, ᱩᱱᱠᱩ ᱜᱮ ᱡᱟᱹᱥᱛᱤ ᱠᱚ ᱧᱟᱢ ᱮᱫᱟ ᱱᱚᱠᱨᱤ ᱪᱟᱹᱠᱨᱤ ᱫᱚ᱾ ᱦᱮᱸ ᱜᱟᱛᱮ ᱠᱚ, ᱛᱚ ᱟᱸᱡᱚᱢ ᱠᱮᱫᱟ ᱯᱮ ᱟᱨ ᱯᱮ ᱵᱩᱡᱷᱟᱹᱣ ᱠᱮᱫᱟ ᱡᱮ ᱛᱤᱱᱟᱹᱜ ᱜᱟᱱ ᱡᱷᱩᱴ ᱟᱨ ᱛᱤᱱᱟᱹᱜ ᱜᱟᱱ ᱮᱲᱮ ᱠᱟᱛᱮ ᱫᱚᱦᱚ ᱟᱠᱟᱫ ᱵᱚᱱᱟ ᱥᱤᱵᱩ ᱥᱚᱨᱮᱱ ᱨᱮᱱ ᱦᱚᱯᱚᱱ ᱛᱮ ᱦᱮᱢᱚᱱᱛ ᱥᱚᱨᱮᱱ, ᱦᱮᱸ ᱥᱮ ᱵᱟᱝ? ᱟᱫᱚ ᱮᱱᱛᱮ ᱨᱮᱦᱚᱸ ᱵᱟᱝᱵᱚᱱ ᱵᱩᱡᱷᱟᱹᱣᱟ ᱟᱨ ᱩᱱᱤ ᱜᱮ ᱢᱩᱠᱷᱭᱚᱢᱚᱱᱛᱨᱤ ᱵᱚᱱ ᱵᱮᱱᱟᱣᱮᱭᱟ, ᱛᱟᱦᱞᱮ ᱟᱵᱚ ᱠᱷᱚᱡ ᱞᱮᱞᱦᱟ ᱟᱨ ᱚᱠᱚᱭ ᱢᱮᱱᱟᱜ ᱠᱚᱣᱟ? ᱟᱵᱚ ᱠᱟᱱ ᱜᱮᱭᱟᱵᱚᱱ ᱞᱮᱞᱦᱟ, ᱱᱟᱢᱵᱟᱨ 1 ᱞᱮᱞᱦᱟ᱾ ᱦᱮᱸ ᱜᱟᱛᱮ ᱠᱚ, ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ, ᱟᱨᱦᱚᱸ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾